ᱢᱟᱲᱟᱝ ᱨᱮ ᱥᱟᱱᱟᱢ ᱠᱚ ᱦᱮᱯᱤ ᱳᱱᱟᱢ᱾ ᱤᱧ ᱫᱚ ᱠᱮᱨᱟᱞᱟ ᱨᱮ ᱢᱤᱱᱟᱹᱧᱟ ᱟᱨ ᱠᱮᱨᱟᱞᱟ ᱨᱮᱭᱟᱜ ᱠᱮᱯᱤᱴᱟᱞ ᱛᱤᱨᱩᱵᱚᱱᱚᱱᱛᱚᱯᱩᱨᱚᱢ ᱨᱮ ᱢᱤᱱᱟᱹᱧᱟ᱾ ᱟᱨ ᱥᱚᱢᱚᱭ ᱵᱚᱱ ᱧᱮᱞ ᱞᱮᱠᱷᱟᱡ ᱛᱮᱦᱮᱧ 9 ᱵᱟᱡᱮ ᱧᱤᱫᱟᱹ ᱦᱩᱭ ᱠᱟᱱᱟ᱾ ᱟᱨ ᱱᱚᱣᱟ 9 ᱵᱟᱡᱮ ᱧᱤᱫᱟᱹ ᱨᱮ ᱱᱚᱣᱟ ᱛᱤᱨᱩᱵᱚᱱᱛᱚᱯᱩᱨᱚᱢ ᱥᱮᱱᱴᱨᱟᱞ ᱥᱮ ᱛᱤᱨᱩᱵᱚᱱᱚᱱᱛᱚᱯᱩᱨᱚᱢ ᱠᱚ ᱢᱮᱛᱟᱜ ᱠᱟᱱ, ᱱᱚᱸᱰᱮᱧ ᱦᱮᱡ ᱠᱟᱱᱟ, ᱚᱠᱟ ᱫᱚ ᱠᱮᱨᱟᱞᱟ ᱨᱮᱭᱟᱜ ᱟᱹᱰᱤ ᱯᱨᱚᱥᱤᱫᱷ ᱯᱷᱮᱥᱴᱤᱵᱷᱟᱞ ᱦᱩᱭᱩᱜ ᱠᱟᱱ, ᱚᱱᱟ ᱫᱚᱠᱚ ᱢᱮᱛᱟᱜᱼᱟ ᱳᱱᱟᱢ ᱯᱷᱮᱥᱴᱤᱵᱷᱟᱞ᱾ ᱟᱨ ᱱᱚᱣᱟ ᱧᱤᱫᱟᱹ ᱚᱠᱛᱮ ᱨᱮ ᱱᱚᱸᱰᱮ ᱞᱟᱭᱤᱴ ᱪᱮᱫ ᱞᱮᱠᱟ ᱠᱚ ᱥᱟᱡᱟᱣ ᱠᱟᱫᱟ, ᱚᱱᱟ ᱧᱮᱞ ᱞᱟᱹᱜᱤᱫ ᱤᱧ ᱦᱮᱡ ᱠᱟᱱ ᱛᱟᱦᱮᱱᱟ᱾ ᱟᱨ ᱧᱮᱞ ᱫᱟᱲᱮᱭᱟᱜᱼᱟ, ᱪᱟᱨᱚ ᱛᱚᱨᱚᱯ ᱵᱚᱱ ᱜᱷᱩᱢᱟᱹᱣ ᱞᱮᱱᱠᱷᱟᱱ ᱮᱠᱮᱱ ᱞᱟᱭᱤᱴ ᱟᱨ ᱞᱟᱭᱤᱴ ᱠᱚ ᱪᱤᱠᱟᱹᱣ ᱠᱟᱫᱟ ᱠᱚ, ᱥᱟᱡᱟᱣ ᱠᱟᱫᱟ ᱠᱚ᱾ ᱟᱨ ᱡᱮᱭᱥᱮ ᱟᱵᱚ ᱪᱮᱫ ᱞᱮᱠᱟ ᱥᱚᱦᱨᱟᱭ ᱵᱚᱱ ᱢᱟᱱᱟᱣ ᱮᱫᱟ, ᱱᱚᱸᱰᱮ ᱦᱚᱸ ᱱᱚᱣᱟ ᱳᱱᱟᱢ ᱯᱚᱨᱚᱵᱽ ᱢᱤᱫ ᱦᱟᱯᱛᱟ ᱠᱚ ᱢᱟᱱᱟᱣ ᱮᱫᱟ᱾ ᱟᱨ ᱯᱩᱨᱟᱹ ᱦᱚᱸᱜᱼᱚ ᱱᱚᱝᱠᱟ ᱢᱩᱪᱟᱹᱫ ᱫᱤᱱ ᱨᱮᱫᱚ ᱦᱚᱸᱜᱼᱚ ᱱᱚᱝᱠᱟ ᱞᱟᱭᱤᱴ ᱛᱮ ᱯᱩᱨᱟᱹ ᱥᱤᱴᱤ ᱠᱚ ᱥᱟᱡᱟᱣ ᱮᱫᱟ᱾ ᱛᱚ ᱚᱱᱟ ᱞᱟᱹᱜᱤᱫ ᱞᱮ ᱦᱮᱡ ᱠᱟᱱ ᱛᱟᱦᱮᱱᱟ, ᱧᱮᱞ ᱠᱮᱫᱟᱞᱮ, ᱟᱹᱰᱤ ᱨᱟᱹᱥᱠᱟᱹ ᱟᱹᱭᱠᱟᱹᱣ ᱮᱱᱟ᱾ ᱟᱨ ᱞᱟᱭᱤᱴ ᱧᱮᱞᱛᱮ ᱚᱱᱠᱟ ᱵᱩᱡᱷᱟᱹᱜ ᱠᱟᱱᱟ ᱱᱚᱸᱰᱮ ᱠᱷᱚᱱ ᱟᱞᱚ ᱪᱟᱞᱟᱜ ᱞᱮᱠᱟ᱾ ᱟᱫᱚ ᱱᱚᱣᱟ ᱫᱚ ᱯᱷᱟᱥᱴ ᱵᱟᱨ ᱱᱚᱸᱰᱮᱧ ᱦᱮᱡ ᱞᱮᱜᱟᱭᱮᱱᱟ ᱱᱚᱣᱟ ᱳᱱᱟᱢ ᱥᱩ ᱚᱵᱥᱚᱨ ᱨᱮ ᱧᱤᱫᱟᱹ ᱚᱠᱛᱮ ᱫᱚ᱾ ᱤᱱᱟᱹᱜ ᱫᱤᱱᱤᱧ ᱛᱟᱦᱮᱱ ᱠᱟᱱ ᱛᱟᱦᱮᱱᱟ, ᱵᱟᱹᱧ ᱦᱮᱡ ᱞᱮᱜᱟᱣ ᱠᱟᱱ ᱛᱟᱦᱮᱱᱟ᱾ ᱟᱹᱰᱤ ᱢᱚᱡᱽ ᱤᱧ ᱟᱹᱭᱠᱟᱹᱣ ᱠᱮᱫᱟ᱾